को सजा मिले, क्योंकि मेरे पापा को जान से मार दिया है और हम दोनों सिस्टर को जख्म कर दिया है। ᱞᱳᱠᱮᱥ ᱢᱩᱨᱢᱩ᱾ ᱡᱚᱦᱟᱨ, ᱤᱧ ᱜᱮ ᱵᱟᱯᱤ, ᱴᱨᱟᱭᱤᱵᱽ ᱴᱤᱵᱷᱤ ᱨᱮᱭᱟᱜ ᱱᱚᱣᱟ ᱫᱤᱥᱚᱢ ᱠᱷᱚᱵᱚᱨ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱠᱚᱝᱠᱟ ᱫᱩᱞᱟᱹᱲ ᱡᱟᱦᱟᱸ ᱟᱞᱮ ᱠᱷᱚᱵᱚᱨ ᱞᱮ ᱩᱫᱩᱜ ᱞᱮᱫᱟ, ᱱᱚᱣᱟ ᱠᱚᱝᱠᱟ ᱫᱩᱞᱟᱹᱲ ᱨᱮ ᱡᱟᱦᱟᱸᱭ ᱠᱚᱝᱠᱟ ᱢᱮᱱᱫᱚ ᱡᱟᱦᱟᱸᱭ ᱫᱩᱞᱟᱹᱲᱤᱭᱟᱹ ᱢᱮᱱᱟᱭᱟ, ᱩᱱᱤ ᱠᱚᱲᱟ ᱜᱤᱫᱽᱨᱟᱹ ᱮᱨᱮᱥᱴ ᱠᱮᱫᱮᱭᱟᱠᱚ᱾ ᱡᱷᱟᱲᱠᱷᱚᱸᱰ ᱯᱚᱱᱚᱛ ᱨᱮᱭᱟᱜ ᱩᱯᱨᱟᱡᱽᱫᱷᱟᱱᱤ ᱨᱮ ᱡᱟᱦᱟᱸ ᱜᱷᱚᱴᱚᱱᱟ ᱜᱷᱚᱴᱟᱣ ᱠᱟᱱ ᱛᱟᱦᱮᱱᱟ, ᱡᱟᱦᱟᱸ ᱨᱮ ᱢᱤᱫᱴᱟᱝ ᱠᱚᱲᱟ ᱜᱤᱫᱽᱨᱟᱹ ᱟᱡ ᱨᱮᱱ ᱫᱩᱞᱟᱹᱲᱤᱭᱟᱹ ᱚᱲᱟᱜ ᱵᱚᱞᱚ ᱠᱟᱛᱮ ᱩᱱᱤ ᱠᱩᱲᱤ ᱜᱤᱫᱽᱨᱟᱹ ᱨᱮᱱ ᱟᱡ ᱜᱚ ᱵᱟᱵᱟ ᱵᱟᱱᱟᱨᱮ ᱜᱚᱡ ᱠᱮᱫ ᱠᱤᱱᱟ ᱢᱮᱱᱛᱮ ᱚᱵᱷᱤᱡᱳᱜᱽ ᱢᱮᱱᱟᱜᱼᱟ᱾ ᱟᱨ ᱱᱚᱣᱟ ᱜᱷᱚᱴᱚᱱ ᱵᱟᱵᱚᱫ ᱛᱮ ᱡᱟᱦᱟᱸᱭ ᱩᱱᱤ ᱠᱚᱲᱟ ᱡᱟᱦᱟᱸᱭ ᱢᱮᱱᱟᱭᱟ, ᱩᱱᱤ ᱠᱚᱲᱟ ᱠᱚ ᱮᱨᱮᱥᱴ ᱠᱮᱫᱮᱭᱟ ᱦᱚᱞᱟ᱾ ᱟᱨ ᱛᱤᱦᱤᱧ ᱱᱚᱣᱟ ᱵᱟᱵᱚᱫ ᱛᱮ ᱯᱩᱞᱤᱥ ᱯᱟᱦᱴᱟ ᱠᱷᱚᱱᱟᱜ ᱥᱴᱮᱴᱢᱮᱱᱴ ᱠᱚ ᱮᱢ ᱠᱟᱫ ᱛᱟᱦᱮᱱᱟ᱾ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ ᱡᱮ ᱥᱤᱠᱟᱨᱤᱯᱟᱲᱟ ᱛᱷᱟᱱᱟ ᱴᱚᱴᱷᱟ ᱨᱮᱭᱟᱜ ᱱᱚᱣᱟ ᱢᱤᱫᱴᱟᱝ ᱥᱟᱱᱛᱟᱲ ᱟᱹᱛᱩ ᱨᱮ ᱡᱟᱦᱟᱸ ᱜᱷᱚᱴᱚᱱᱟ ᱜᱷᱚᱴᱟᱣ ᱠᱟᱱ ᱛᱟᱦᱮᱱᱟ, ᱡᱟᱦᱟᱸ ᱤᱫᱤ ᱠᱟᱛᱮ ᱜᱚᱴᱟ ᱡᱷᱟᱲᱠᱷᱚᱸᱰ ᱯᱚᱱᱚᱛ ᱨᱮ ᱪᱟᱨᱪᱟ ᱛᱚᱸᱜᱮ ᱞᱮᱱᱟ ᱡᱮ ᱪᱤᱠᱟᱛᱮ ᱱᱚᱣᱟ ᱢᱟᱨᱰᱟᱨ ᱦᱩᱭ ᱠᱟᱱ ᱛᱟᱦᱮᱱᱟ, ᱪᱤᱠᱟᱛᱮ ᱢᱤᱫ ᱚᱲᱟᱜ ᱨᱮᱱ ᱵᱟᱨᱭᱟ ᱦᱚᱲᱟᱜ, ᱢᱮᱱᱫᱚ ᱵᱟᱨᱭᱟ ᱦᱚᱲᱟᱜ ᱡᱤᱣᱤ ᱪᱟᱞᱟᱣ ᱮᱱᱟ, ᱢᱤᱫᱴᱟᱝ ᱜᱚᱜᱚ ᱦᱚᱲᱟᱜ ᱟᱨ ᱢᱤᱫᱴᱟᱝ ᱵᱟᱵᱟ ᱦᱚᱲᱟᱜ᱾ ᱱᱚᱣᱟ ᱵᱟᱵᱚᱫ ᱛᱮ ᱩᱱᱤ ᱠᱩᱲᱤ ᱜᱤᱫᱽᱨᱟᱹᱣᱟᱜ ᱥᱴᱮᱴᱢᱮᱱᱴ ᱦᱚᱸ ᱦᱮᱡ ᱠᱟᱱ ᱛᱟᱦᱮᱱᱟ᱾ ᱱᱚᱣᱟ ᱡᱟᱦᱟᱸ ᱥᱩᱱᱫᱚᱨ ᱯᱷᱟᱞᱱᱟ ᱟᱛᱩ ᱨᱮ ᱡᱟᱦᱟᱸ ᱨᱮ ᱵᱟᱨᱭᱟ ᱡᱤᱣᱤ ᱪᱟᱞᱟᱣ ᱮᱱᱟ, ᱢᱤᱫᱴᱟᱝ ᱜᱚᱜᱚ ᱦᱚᱲᱟᱜ, ᱢᱤᱫᱴᱟᱝ ᱵᱟᱵᱟ ᱦᱚᱲᱟᱜ, ᱱᱚᱣᱟ ᱜᱷᱚᱴᱚᱱ ᱤᱫᱤ ᱠᱟᱛᱮ ᱮᱠᱟᱞ ᱟᱹᱰᱤ ᱡᱟᱹᱥᱛᱤ ᱪᱟᱨᱪᱟ ᱛᱚᱸᱜᱮ ᱛᱟᱦᱮᱸ ᱞᱮᱱᱟ᱾ ᱯᱩᱭᱞᱩ ᱠᱩᱠᱞᱤ ᱱᱚᱣᱟ ᱨᱟᱠᱟᱵᱚᱜ ᱠᱟᱱ ᱛᱟᱦᱮᱱᱟ ᱡᱮ ᱪᱮᱫᱟᱜ ᱱᱩᱭ ᱠᱚᱲᱟ ᱜᱤᱫᱽᱨᱟᱹ ᱱᱩᱠᱩ ᱚᱲᱟᱜ ᱨᱮ ᱵᱚᱞᱚ ᱠᱟᱛᱮ ᱱᱚᱣᱟ ᱢᱟᱨᱟᱝ ᱜᱷᱚᱴᱚᱱᱟᱭ ᱜᱷᱚᱴᱟᱣ ᱠᱮᱫᱟᱭ, ᱪᱮᱫ ᱢᱮᱱᱟᱜ ᱚᱡᱮ? ᱡᱟᱦᱟᱸ ᱞᱮᱠᱟ ᱱᱚᱣᱟ ᱜᱷᱚᱴᱚᱱ ᱵᱟᱵᱚᱫ ᱛᱮ ᱥᱟᱢᱮᱞᱟᱭ ᱥᱮᱫ ᱟᱞᱮ ᱞᱮ ᱛᱩᱱᱠᱷᱤ ᱠᱮᱫᱟ ᱴᱨᱟᱭᱤᱵᱽ ᱴᱤᱵᱷᱤ ᱯᱟᱦᱴᱟ ᱠᱷᱚᱱᱟᱜ, ᱡᱟᱦᱟᱸ ᱨᱮ ᱯᱩᱭᱞᱩ ᱞᱟᱹᱜᱤᱫ ᱞᱮ ᱟᱞᱮ ᱩᱫᱩᱜ ᱠᱟᱫ ᱛᱟᱦᱮᱱᱟ ᱡᱮ ᱱᱚᱣᱟ ᱡᱟᱦᱟᱸ ᱯᱟᱜᱽᱞᱟ ᱫᱩᱞᱟᱹᱲ ᱨᱮᱭᱟᱜ ᱡᱟᱦᱟᱸ ᱠᱟᱛᱷᱟ ᱦᱤᱡᱩᱜ ᱠᱟᱱᱟ, ᱠᱚᱝᱠᱟ ᱫᱩᱞᱟᱹᱲ ᱨᱮᱭᱟᱜ ᱡᱟᱦᱟᱸ ᱠᱟᱛᱷᱟ ᱦᱤᱡᱩᱜ ᱠᱟᱱᱟ, ᱱᱚᱣᱟ ᱨᱮ ᱡᱟᱦᱟᱸ ᱞᱮᱠᱟ ᱠᱚᱲᱟᱣᱟᱜ ᱢᱤᱫᱴᱟᱝ ᱢᱟᱨᱟᱝ ᱠᱟᱛᱷᱟ, ᱡᱟᱦᱟᱸ ᱟᱡ ᱨᱮᱱ ᱡᱮ ᱫᱩᱞᱟᱹᱲᱤᱭᱟᱹ ᱚᱲᱟᱜ ᱵᱟᱝ ᱠᱚ ᱵᱟᱲᱟᱭ ᱠᱟᱫ ᱛᱟᱦᱮᱱᱟ ᱡᱮ ᱩᱱᱤ ᱠᱚᱲᱟ ᱜᱤᱫᱽᱨᱟᱹ ᱫᱚ ᱦᱮᱱᱰᱤᱠᱮᱯ ᱮ ᱛᱟᱦᱮᱸ ᱠᱟᱱᱟᱭ᱾ ᱟᱨ ᱱᱚᱣᱟ ᱦᱮᱱᱰᱤᱠᱮᱯ ᱠᱟᱛᱷᱟ ᱵᱟᱲᱟᱭ ᱛᱟᱭᱚᱢ ᱜᱮ ᱩᱱᱤ ᱠᱚᱲᱟᱣᱟᱜ ᱟᱨ ᱩᱱᱤ ᱠᱩᱲᱤ ᱜᱤᱫᱽᱨᱟᱹᱣᱟᱜ ᱥᱟᱹᱜᱟᱹᱭ ᱵᱟᱝ ᱠᱚ ᱨᱮᱵᱮᱱ ᱞᱮᱱᱟ ᱩᱱᱠᱩ ᱠᱚᱲᱟ ᱚᱲᱟᱜ ᱨᱮᱱ, ᱠᱩᱲᱤ ᱚᱲᱟᱜ ᱨᱮᱱ ᱦᱚᱲ᱾ ᱤᱱᱟᱹ ᱛᱟᱭᱚᱢ ᱜᱮ ᱱᱚᱣᱟ ᱜᱷᱚᱴᱚᱱᱟ ᱨᱮᱭᱟᱜ ᱱᱟᱣᱟ ᱢᱳᱲ ᱦᱮᱡ ᱮᱱᱟ, ᱡᱟᱦᱟᱸ ᱨᱮ ᱛᱟᱞᱟ ᱧᱤᱫᱟᱹ ᱚᱠᱛᱚ, ᱢᱮᱱᱫᱚ 2 ᱛᱟᱹᱨᱤᱠᱷ ᱛᱟᱞᱟ ᱧᱤᱫᱟᱹ ᱚᱠᱛᱚ ᱡᱚᱠᱷᱚᱱᱮ ᱫᱟᱜ ᱡᱟᱹᱲᱤᱭᱮᱫ ᱛᱟᱦᱮᱱᱟ, ᱩᱱ ᱚᱠᱛᱚ ᱩᱱᱤ ᱠᱚᱲᱟ ᱩᱱᱠᱩ ᱚᱲᱟᱜ ᱨᱮ ᱵᱚᱞᱚᱭᱮᱱᱟᱭ᱾ ᱵᱚᱞᱚ ᱠᱟᱛᱮ ᱩᱱᱠᱩ ᱠᱩᱲᱤ ᱚᱲᱟᱜ ᱨᱮ ᱥᱟᱱᱟᱢ ᱦᱚᱲ ᱢᱤᱢᱤᱫ ᱠᱟᱛᱮ ᱫᱟᱫᱟᱞᱮ ᱪᱷᱩᱴᱟᱹᱣ ᱮᱱᱟᱭ᱾ ᱡᱚᱠᱷᱚᱱ ᱫᱟᱫᱟᱞᱮ ᱪᱷᱩᱴᱟᱹᱣ ᱮᱱᱟᱭ, ᱩᱱ ᱚᱠᱛᱚ ᱩᱱᱤ ᱠᱩᱲᱤ ᱨᱮᱱ ᱟᱡ ᱜᱚ ᱵᱟᱵᱟ ᱱᱩᱠᱤᱱ ᱵᱟᱱᱟ ᱦᱚᱲ ᱧᱤᱨ ᱠᱟᱛᱮ ᱠᱤᱱ ᱦᱮᱡ ᱮᱱᱟ᱾ ᱦᱮᱡ ᱠᱟᱛᱮ ᱱᱚᱣᱟ ᱫᱟᱞ ᱠᱷᱚᱱ ᱟᱹᱠᱤᱱ ᱨᱮᱱ ᱠᱩᱲᱤ ᱜᱤᱫᱽᱨᱟᱹ ᱵᱟᱧᱪᱟᱣ ᱞᱟᱹᱜᱤᱫ ᱛᱮ ᱯᱩᱨᱟᱹᱯᱩᱨᱤ ᱠᱩᱨᱩᱢᱩᱴᱩ ᱟᱠᱟᱫ ᱛᱟᱦᱮᱱᱟᱭ, ᱢᱮᱱᱠᱷᱟᱱ ᱟᱹᱠᱤᱱᱟᱜ ᱡᱤᱣᱤ ᱵᱟᱝᱠᱤᱱ ᱵᱟᱧᱪᱟᱣ ᱫᱟᱲᱮᱭᱟᱫᱟ᱾ ᱤᱱᱟᱹ ᱛᱟᱭᱚᱢ ᱵᱟᱨᱭᱟ ᱡᱟᱦᱟᱸ ᱠᱩᱲᱤ ᱜᱤᱫᱽᱨᱟᱹ ᱠᱤᱱ ᱛᱟᱦᱮᱸ ᱠᱟᱱᱟ, ᱩᱱᱠᱤᱱ ᱦᱚᱸᱠᱤᱱ ᱜᱷᱟᱹᱞ ᱠᱟᱱᱟ᱾ ᱜᱷᱟᱹᱞ ᱠᱟᱛᱮ ᱫᱩᱢᱠᱟ ᱨᱮᱭᱟᱜ ᱡᱟᱦᱟᱸ ᱦᱚᱥᱯᱤᱴᱟᱞ ᱢᱮᱱᱟᱜᱼᱟ, ᱚᱱᱟ ᱨᱮᱠᱚ ᱵᱷᱚᱨᱛᱤ ᱠᱟᱜ ᱠᱟᱱᱟ᱾ ᱪᱮᱫ ᱜᱷᱚᱴᱟᱣ ᱠᱟᱱ ᱛᱟᱦᱮᱱᱟ, ᱪᱮᱠᱟᱛᱮ ᱱᱚᱣᱟ ᱫᱩᱞᱟᱹᱲ ᱥᱤᱨᱡᱟᱹᱣ ᱠᱟᱱ ᱛᱟᱦᱮᱱᱟ, ᱪᱮᱠᱟᱛᱮ ᱱᱩᱭ ᱡᱟᱦᱟᱸᱭ ᱠᱚᱝᱠᱟ ᱫᱩᱞᱟᱹᱲᱤᱭᱟᱹ ᱡᱟᱦᱟᱸᱭ ᱢᱮᱱᱟᱭᱟ, ᱪᱮᱠᱟᱛᱮ ᱯᱩᱞᱤᱥ ᱠᱚ ᱥᱟᱵ ᱠᱮᱫᱮᱭᱟ, ᱧᱮᱞ ᱵᱚᱱ ᱢᱤᱫᱴᱟᱝ ᱨᱤᱯᱳᱨᱴ᱾ ᱡᱷᱟᱲᱠᱷᱚᱸᱰ ᱯᱚᱱᱚᱛ ᱨᱮᱭᱟᱜ ᱩᱯᱨᱟᱡᱽᱫᱷᱟᱱᱤ ᱫᱩᱢᱠᱟ ᱨᱮᱭᱟᱜ ᱥᱤᱠᱟᱨᱤᱯᱟᱲᱟ ᱛᱷᱟᱱᱟ ᱴᱚᱴᱷᱟ ᱨᱮᱭᱟᱜ ᱥᱩᱱᱫᱚᱨ ᱯᱷᱟᱞ ᱟᱛᱩ ᱨᱮ ᱢᱤᱫᱴᱟᱝ ᱠᱚᱲᱟ ᱟᱡᱨᱮᱱ ᱫᱩᱞᱟᱹᱲᱤᱭᱟᱹᱣᱟᱜ ᱚᱲᱟᱜ ᱨᱮ ᱵᱚᱞᱚ ᱠᱟᱛᱮ ᱥᱟᱱᱟᱢ ᱦᱚᱲᱮ ᱫᱟᱞ ᱦᱟᱰᱵᱟᱰᱟᱣ ᱞᱮᱫ ᱠᱚᱣᱟᱭ᱾ ᱤᱱᱟᱹ ᱛᱟᱭᱚᱢ ᱥᱟᱦᱮᱵ ᱦᱮᱢᱵᱨᱚᱢ ᱟᱨ ᱢᱟᱝᱞᱤ ᱠᱤᱥᱠᱩᱣᱟᱜ ᱜᱚᱡ ᱦᱚᱲᱢᱚ ᱨᱟᱪᱟ ᱠᱷᱚᱱ ᱧᱟᱢ ᱟᱠᱟᱱᱟ᱾ ᱱᱚᱣᱟ ᱜᱷᱚᱴᱚᱱ ᱨᱮᱱ ᱡᱟᱦᱟᱸᱭ ᱟᱨᱳᱯᱤ ᱢᱮᱱᱟᱭᱟ, ᱩᱱᱤ ᱟᱨᱳᱯᱤ ᱠᱚ ᱮᱨᱮᱥᱴ ᱠᱮᱫᱮᱭᱟ, ᱡᱟᱦᱟᱸᱭᱟᱜ ᱧᱩᱛᱩᱢ ᱠᱟᱱ ᱛᱟᱭᱟ ᱞᱳᱠᱮᱥ ᱢᱩᱨᱢᱩ᱾ ᱱᱚᱣᱟ ᱜᱷᱚᱴᱚᱱ ᱵᱟᱵᱚᱛ ᱛᱮ ᱫᱩᱢᱠᱟ ᱨᱮᱱ ᱮᱥᱯᱤ ᱱᱚᱣᱟ ᱢᱟᱢᱞᱟ ᱨᱮᱭᱟᱜ ᱮ ᱠᱷᱩᱞᱟᱥᱟᱣ ᱠᱟᱫᱟᱭ ᱟᱨ ᱱᱚᱣᱟ ᱜᱷᱚᱴᱚᱱ ᱵᱟᱵᱚᱛ ᱛᱮ ᱟᱡ ᱞᱟᱹᱭ ᱟᱠᱟᱫᱟ ᱡᱮ ᱯᱟᱹᱠᱩᱲ ᱨᱤᱱᱤᱡ ᱢᱤᱫᱴᱟᱝ ᱠᱚᱲᱟ, ᱡᱟᱦᱟᱸᱭ ᱫᱚ ᱵᱚᱸᱜᱟ ᱛᱟᱞᱟᱣ ᱟᱠᱟᱱ ᱥᱟᱦᱮᱵ ᱦᱮᱢᱵᱨᱚᱢ ᱟᱨ ᱩᱱᱤ ᱨᱮᱱ ᱢᱟᱨᱟᱝ ᱠᱩᱲᱤ, ᱡᱟᱦᱟᱸᱭᱟᱜ ᱧᱩᱛᱩᱢ ᱠᱟᱱᱟ ᱦᱤᱨᱟᱢᱩᱱᱤ ᱦᱮᱢᱵᱨᱚᱢ, ᱩᱱᱠᱤᱱ ᱵᱟᱱᱟ ᱦᱚᱲ ᱜᱟᱛᱮ ᱠᱤᱱ ᱛᱟᱦᱮᱸ ᱠᱟᱱᱟ᱾ ᱱᱩᱠᱤᱱ ᱛᱟᱞᱟᱨᱮ ᱫᱩᱞᱟᱹᱲ ᱥᱟᱹᱜᱟᱹᱭ ᱛᱚᱯᱚᱞ ᱟᱠᱟᱱ ᱛᱟᱦᱮᱱᱟ᱾ ᱱᱩᱠᱤᱱᱟᱜ ᱧᱟᱯᱟᱢ ᱫᱚ ᱯᱷᱮᱥᱵᱩᱠ ᱯᱞᱟᱴᱯᱷᱚᱨᱢ ᱦᱚᱛᱮᱡ ᱛᱮᱠᱤᱱ ᱧᱟᱯᱟᱢ ᱠᱟᱱ ᱛᱟᱦᱮᱱᱟ᱾ ᱤᱱᱟᱹ ᱛᱟᱭᱚᱢ ᱱᱚᱣᱟ ᱜᱟᱛᱮ ᱥᱟᱹᱜᱟᱹᱭ ᱫᱩᱞᱟᱹᱲ ᱨᱮ ᱵᱚᱫᱚᱞ ᱮᱱᱟ᱾ ᱥᱟᱶ ᱥᱟᱶᱛᱮ ᱱᱩᱠᱩ ᱯᱚᱨᱤᱵᱟᱨ ᱨᱮ ᱱᱩᱠᱤᱱᱟᱜ ᱵᱟᱯᱞᱟ ᱦᱚᱸ ᱦᱩᱭ ᱠᱚᱜᱼᱟ, ᱢᱮᱱᱠᱷᱟᱱ ᱟᱪᱠᱟ ᱱᱚᱣᱟ ᱵᱟᱯᱞᱟ ᱫᱚ ᱵᱷᱟᱹᱝᱜᱩᱲ ᱮᱱᱟ, ᱪᱮᱫᱟᱜ ᱥᱮ ᱩᱱᱤ ᱠᱚᱲᱟ ᱫᱚ ᱟᱯᱟᱦᱤᱡ ᱜᱮ ᱛᱟᱦᱮᱸ ᱠᱟᱱᱟᱭ᱾ ᱱᱚᱣᱟ ᱩᱠᱩ ᱟᱠᱟᱫ ᱛᱟᱦᱮᱱᱟᱭ, ᱡᱟᱦᱟᱸ ᱠᱩᱲᱤ ᱚᱲᱟᱜ ᱨᱮᱱ ᱦᱚᱲ ᱵᱟᱲᱟᱭ ᱛᱟᱭᱚᱢ ᱱᱚᱣᱟ ᱵᱟᱯᱞᱟ ᱫᱚ ᱵᱟᱝ ᱠᱚ ᱨᱮᱵᱮᱱ ᱞᱮᱱᱟ᱾ हत्या हुई है, उनकी बड़ी बेटी का एक प्रेमी था जो फेसबुक के माध्यम से उससे दोस्ती हुई थी। वो उससे विवाह करना चाहता था, किंतु एक हाथ से दिव्यांग था, जिसके कारण उसके परिजन उसके विवाह की स्वीकृति नहीं दे रहे थे। साथ ही साथ लड़की भी बाद में शादी से इनकार की। इसी आक्रोश में वो, चूँकि शादी उसके माता पिता नहीं होने दे रहे थे, ऐसा उसको लग रहा था, जिसके कारण उन दोनों को वो तेज धारदार हथियार से मारकर हत्या कर दिया और उसका विरोध करने पर वो दोनों लड़कियों को भी मार के घायल किया। इस प्रकार उसके बाद हम लोग एक टीम बनाए एसडीपीओ साहब के नेतृत्व में, जिसमें शिकारीपाड़ा थाना प्रभारी, दिघी और गोपीकांदर थाना प्रभारी, सभी लोग एक टीम वर्क में करके बहुत कम समय में इसको कल गिरफ्तार कर लिया गया है और अभी न्यायिक हिरासत में अग्रसारित किया जा रहा है। मम्मी पापा मुझे मना किया, वो विकलांग है, बात मत करो। तो माने लड़का विकलांग था? हाँ, हाथ यहाँ से उधर नहीं है। अच्छा। यहाँ से है। अच्छा, तो? तो मना किया, तो हम बात मान लिए मम्मी पापा का। तो हम मान लिए तो बात नहीं करते थे, तो हम बीच बीच में बात करते थे कि अभी हम दोनों एक साथ नहीं होने दिया, बाद में शायद एक साथ होंगे, ऐसे उसको बोल दिए। हम दोनों का भी झगड़ा नहीं हुआ है। फिर सबसे पहले मेरे पिताजी पसंद नहीं करते थे, तो सबसे पहले उसको ही मार दिया जान से। वो लड़का करता क्या था? कुछ नहीं करता है, पढ़ रहा है। आप क्या करती हैं? हम कुछ नहीं, हम पीजी करके घर में हैं। क्या चीज़ से पीजी किया? हिंदी ऑनर्स। हिंदी से पीजी किए हैं? हाँ। कहाँ, दुमका से? दुमका यूनिवर्सिटी। अच्छा, क्या नाम है आपका? हीरामनी हेम्ब्रम। और आपकी बहन जो है वो क्या करती है? वो मेरे बहन का नाम है बेनी हेम्ब्रम और +2 शिकारीपाड़ा स्कूल में पढ़ती है, अभी 12th में है। अच्छा, आपका उम्र कितना है अभी? मेरा 28। आपका पहले शादी हुआ है क्या? हाँ, पहले हुआ था, तो अच्छा। मेरा पति डेथ हो गया है। अच्छा। 2 अक्टूबर 2023 को। और अपने पिता के घर में आप रहते थे? अभी मेरे पिताजी के घर में है, वहाँ से लेके आया है। सब जो शादी में सामान सब दिया था, सब अपने घर लेके आए। अच्छा। हाँ, तो 2023 से अपने घर में रह रहे हैं। कभी कभी वहाँ मेरा ससुराल माने वो चाहता था कि आपसे शादी करे? हाँ, शादी करे थे, लेकिन मेरे मम्मी पापा मना किया, तो हम मेरे पिताजी का बात मान ली, तो उससे मतलब उन लोग का घर भी नहीं गए। वो उसी में गुस्सा में था वो? शायद, लेकिन वो माने अचानक से रात में आया? अचानक में रात में आया। केवाड़ी कौन खोला आया था तो? ये हम लोग का ये है ना, क्या बोलते हैं, खजूर का इसे ये किए थे। अच्छा, अच्छा, घुस गया वो? हाँ, घुस गया। और घुस के? तो हम लोग दूसरा दूसरा रूम में सोते थे, मम्मी पापा एक साथ दूसरा रूम में, और मेरे सिस्टर जो हम बड़ा वाला घर में सोते हैं, तो उसी से बगल रूम में। तो वो क्या चाकू को लेके आया था? चाकू को लेके आया था शायद। उसके बाद क्या हुआ घटना? घटना। उसके बाद तो हम तो चले गए दूसरे लोग के घर, तो मम्मी पापा को भी नहीं देखे। अभी कैसा है? घटना के बाद वो लड़का भाग गया क्या? भाग गया शायद। क्या नाम बताया लड़का का? लोकेश मुर्मू। कहाँ का रहने वाला है? पाकुड़ जिला। उसका पिताजी का नाम है समयल मुर्मू और उसका मम्मी का नाम है सुमी मरांडी, उसका भाई का नाम है वैद्यनाथ मुर्मू। कितना दिन से बात कर रहे थे आप उनसे? हम दोनों बात कर रहे थे जून महीना से, 2024 से। माने पिछले एक साल? हाँ, एक साल हो गया। एक साल, 1.25 साल हुआ है। हाँ, तो वो नहीं बता रहा था कि हम विकलांग है, तो 9 महीना बाद मुझे पता चला ये विकलांग माने एक हाथ से विकलांग था? हाँ, एक हाथ से, यहाँ से यहाँ इधर है, पूरा ताकत है, लेकिन जन्म से उसका ये है ना, तो पूरा ताकत है। आप क्या चाहते हैं, आप क्या? उसको सजा मिले, क्योंकि मेरे पापा को जान से मार दिया है और हम दोनों सिस्टर को जख्म कर दिया है, इसलिए हम चाहते हैं उसको पूरा सजा मिले। ᱱᱚᱣᱟ ᱥᱟᱶᱛᱮ ᱱᱚᱣᱟ ᱜᱷᱚᱴᱚᱱ ᱵᱟᱵᱚᱫ ᱛᱮᱦᱚᱸ ᱥᱟᱢᱮᱞᱟᱭ ᱥᱟᱹᱦᱤᱡ ᱞᱟᱹᱭ ᱠᱮᱫᱟᱭ ᱫᱩᱢᱠᱟ ᱨᱮᱱ ᱮᱥᱯᱤ᱾ ᱞᱟᱹᱭ ᱠᱮᱫᱟ ᱡᱮ ᱯᱟᱨᱚᱢᱮᱱ ᱢᱚᱝᱜᱚᱞᱵᱟᱨ ᱦᱤᱞᱳᱜ, ᱢᱮᱱᱫᱚ 2 ᱛᱟᱹᱨᱤᱠᱷ ᱦᱤᱞᱳᱜ ᱥᱮᱛᱟᱜ ᱚᱠᱛᱚ 4 ᱵᱟᱡᱟ ᱩᱱᱠᱩ ᱠᱷᱚᱵᱚᱨ ᱠᱚ ᱧᱟᱢ ᱠᱮᱫᱟ ᱡᱮ ᱥᱩᱱᱫᱚᱨ ᱯᱟᱱᱟ ᱟᱛᱩ ᱨᱮ ᱟᱹᱠᱤᱱ ᱡᱩᱨᱤ ᱯᱟᱹᱨᱤᱭᱟᱜ ᱜᱚᱡ ᱦᱚᱲᱢᱚ ᱧᱟᱢ ᱟᱠᱟᱱᱟ᱾ ᱟᱨ ᱱᱚᱣᱟ ᱠᱷᱚᱵᱚᱨ ᱵᱟᱲᱟᱭ ᱛᱟᱭᱚᱢ ᱟᱞᱮ ᱯᱟᱦᱴᱟ ᱠᱷᱚᱱᱟᱜ ᱥᱩᱱᱫᱚᱨ ᱯᱟᱱᱟ ᱟᱛᱩ ᱞᱮ ᱪᱟᱞᱟᱣ ᱮᱱᱟ, ᱡᱟᱦᱟᱸ ᱨᱮ ᱧᱮᱞ ᱟᱠᱟᱱᱟ ᱡᱮ ᱨᱟᱪᱟ ᱨᱮ ᱟᱨ ᱢᱤᱫ ᱦᱚᱲᱟᱜ ᱜᱚᱡ ᱦᱚᱲᱢᱚ ᱚᱲᱟᱜ ᱵᱷᱤᱛᱨᱤ ᱨᱮ ᱛᱟᱦᱮᱸ ᱠᱟᱱᱟ᱾ ᱢᱤᱫ ᱦᱚᱲᱟᱜ ᱧᱩᱛᱩᱢ ᱫᱚ ᱦᱩᱭᱩᱜ ᱠᱟᱱᱟ ᱥᱟᱦᱮᱵ ᱦᱮᱢᱵᱨᱚᱢ ᱟᱨ ᱢᱤᱫ ᱜᱚᱜᱚ ᱦᱚᱲᱟᱜ ᱧᱩᱛᱩᱢ ᱫᱚ ᱦᱩᱭᱩᱜ ᱠᱟᱱᱟ ᱢᱚᱝᱞᱤ ᱠᱤᱥᱠᱩ᱾ ᱱᱩᱠᱤᱱ ᱵᱟᱱᱟ ᱦᱚᱲ ᱡᱩᱨᱤ ᱯᱟᱹᱨᱤ ᱟᱜ ᱜᱚᱡ ᱦᱚᱲᱢᱚ ᱧᱟᱢ ᱟᱠᱟᱱᱟ᱾ ᱜᱚᱡ ᱦᱚᱲᱢᱚ ᱧᱮᱞ ᱠᱟᱛᱮ ᱱᱚᱣᱟ ᱵᱟᱲᱟᱭ ᱠᱟᱱ ᱛᱟᱦᱮᱱᱟ ᱡᱮ ᱡᱟᱦᱟᱱ ᱪᱷᱩᱨᱤ ᱵᱟᱝᱠᱷᱟᱱ ᱡᱟᱦᱟᱱᱟᱜ ᱨᱟᱥᱮᱨ ᱠᱟᱹᱯᱤ ᱛᱮ ᱱᱩᱠᱩ ᱠᱚ ᱵᱷᱩᱥᱟᱣ ᱠᱟᱜ ᱠᱤᱱᱟᱹ᱾ ᱱᱩᱠᱤᱱ ᱡᱟᱦᱟᱸᱭ ᱡᱩᱨᱤ ᱯᱟᱹᱨᱤ ᱠᱤᱱ ᱵᱚᱸᱜᱟ ᱛᱟᱞᱟᱣ ᱠᱟᱱ ᱛᱟᱦᱮᱱᱟ, ᱱᱩᱠᱤᱱ ᱨᱮᱱ ᱵᱟᱨᱭᱟ ᱵᱤᱴᱤ ᱢᱮᱱᱟᱜ ᱠᱤᱱᱟᱹ᱾ ᱢᱟᱨᱟᱝᱤᱡ ᱫᱚ ᱦᱤᱨᱟᱢᱩᱱᱤ ᱦᱮᱢᱵᱨᱚᱢ ᱟᱨ ᱫᱚᱥᱟᱨᱤᱡ ᱫᱚ ᱵᱮᱱᱤ ᱦᱮᱢᱵᱨᱚᱢ᱾ ᱟᱨ ᱱᱩᱠᱤᱱ ᱦᱚᱸ ᱜᱷᱟᱹᱞ ᱚᱵᱚᱥᱛᱟ ᱨᱮᱠᱤᱱ ᱧᱟᱢ ᱟᱠᱟᱱ ᱛᱟᱦᱮᱱᱟ᱾ ᱟᱨ ᱩᱱᱠᱤᱱᱟᱜ ᱛᱤᱠᱪᱷᱟᱹ ᱞᱟᱹᱜᱤᱫ ᱛᱮ ᱫᱩᱢᱠᱟ ᱨᱮᱭᱟᱜ ᱯᱷᱩᱞᱳ ᱡᱷᱟᱱᱳ ᱢᱮᱰᱤᱠᱮᱞ ᱦᱚᱥᱯᱤᱴᱟᱞ ᱨᱮ ᱵᱷᱮᱡᱟᱣ ᱠᱮᱫ ᱠᱤᱱᱟᱹ᱾ ᱮᱛᱚᱦᱚᱵ ᱨᱮ ᱩᱱᱤ ᱠᱩᱲᱤᱭᱟᱜ ᱵᱚᱭᱟᱱ ᱞᱮᱠᱟᱛᱮ ᱟᱞᱮ ᱱᱚᱣᱟ ᱞᱮ ᱵᱟᱲᱟᱭ ᱧᱟᱢ ᱞᱮᱜᱼᱟ ᱡᱮ ᱦᱤᱨᱟᱢᱩᱱᱤ ᱦᱮᱢᱵᱨᱚᱢ ᱨᱮᱱ ᱜᱟᱛᱮ ᱞᱳᱠᱮᱥ ᱢᱩᱨᱢᱩ, ᱡᱟᱦᱟᱸᱭ ᱫᱚ ᱯᱟᱹᱠᱩᱲ ᱨᱮᱱ ᱠᱟᱱᱟᱭ, ᱩᱱᱤ ᱦᱚᱛᱮᱡ ᱛᱮᱜᱮ ᱱᱚᱣᱟ ᱜᱚᱡ ᱢᱟᱢᱞᱟ ᱫᱚ ᱦᱩᱭ ᱟᱠᱟᱱᱟ᱾ ᱟᱨ ᱦᱤᱨᱟᱢᱩᱱᱤᱭᱟᱜ ᱵᱚᱭᱟᱱ ᱞᱮᱠᱟ ᱛᱮᱜᱮ ᱟᱞᱮ ᱥᱤᱠᱟᱨᱤᱯᱟᱲᱟ ᱛᱷᱟᱱᱟ ᱨᱮ ᱠᱟᱱᱰ ᱥᱚᱝᱠᱷᱭᱟ 94/25, ᱫᱷᱟᱨᱟ 103 ᱥᱟᱶᱛᱮ ᱟᱹᱰᱤ ᱜᱟᱱ ᱫᱷᱟᱨᱟ ᱢᱮᱥᱟ ᱠᱟᱛᱮ ᱞᱳᱠᱮᱥ ᱢᱩᱨᱢᱩ ᱵᱤᱨᱩᱫᱷ ᱛᱮ ᱢᱤᱫᱴᱟᱝ FIR ᱞᱮ ᱠᱚᱨᱟᱣ ᱠᱮᱫᱟ᱾ ᱟᱸᱡᱚᱢ ᱠᱮᱫᱟ ᱯᱮ ᱦᱤᱨᱟᱢᱩᱱᱤᱭᱟᱜ ᱠᱟᱛᱷᱟ᱾ ᱩᱱᱤᱭᱟᱜ ᱡᱟᱦᱟᱸ ᱞᱮᱠᱟ ᱞᱟᱹᱭ ᱡᱮ ᱟᱡ ᱜᱚ ᱵᱟᱵᱟ ᱫᱚ ᱞᱳᱠᱮᱥ ᱢᱩᱨᱢᱩ ᱜᱮ ᱜᱚᱡ ᱠᱟᱜ ᱠᱤᱱᱟᱭ᱾ ᱯᱩᱞᱤᱥ ᱦᱤᱨᱟᱢᱩᱱᱤᱭᱟᱜ ᱵᱟᱭᱟᱱ ᱞᱮᱠᱟᱛᱮ ᱢᱟᱢᱞᱟ ᱠᱚ ᱫᱟᱨᱡᱽ ᱠᱮᱫᱟ᱾ ᱢᱟᱢᱞᱟ ᱫᱟᱨᱡᱽ ᱛᱟᱭᱚᱢ ᱡᱟᱦᱟᱸᱭ ᱟᱨᱳᱯᱤ ᱢᱮᱱᱟᱭᱟ ᱞᱳᱠᱮᱥ ᱢᱩᱨᱢᱩ, ᱩᱱᱤ ᱯᱟᱱᱛᱮ ᱞᱟᱹᱜᱤᱫ ᱛᱮ ᱪᱷᱩᱴᱟᱹᱣ ᱮᱱᱟ ᱠᱚ᱾ ᱤᱱᱟᱹ ᱛᱟᱭᱚᱢ ᱫᱩᱢᱠᱟ ᱨᱮᱭᱟᱜ ᱜᱮ ᱢᱤᱫ ᱴᱷᱟᱶ ᱠᱷᱚᱱᱟᱜ ᱩᱱᱤ ᱠᱚ ᱮᱨᱮᱥᱴ ᱠᱮᱫᱮᱭᱟ᱾ ᱯᱩᱞᱤᱥ ᱯᱟᱦᱴᱟ ᱠᱷᱚᱱᱟᱜ SIT team ᱜᱚᱴᱷᱚᱱ ᱠᱟᱛᱮ ᱞᱳᱠᱮᱥ ᱢᱩᱨᱢᱩ ᱡᱟᱦᱟᱸ ᱨᱮ ᱩᱠᱩ ᱢᱮᱱᱟᱭᱟ, ᱚᱱᱟ ᱠᱚ ᱴᱷᱟᱶ ᱨᱮ ᱪᱷᱟᱯᱟ ᱢᱟᱨᱤ ᱠᱮᱫᱟ ᱠᱚ᱾ ᱤᱱᱟᱹ ᱛᱟᱭᱚᱢ ᱯᱟᱨᱚᱢᱮᱱ 3/9 ᱛᱟᱹᱨᱤᱠᱷ ᱦᱤᱞᱳᱜ, ᱢᱮᱱᱫᱚ 3 ᱛᱟᱹᱨᱤᱠᱷ ᱦᱤᱞᱳᱜ ᱩᱱᱤ ᱠᱚ ᱮᱨᱮᱥᱴ ᱠᱮᱫᱮᱭᱟ᱾ ᱤᱱᱟᱹ ᱛᱟᱭᱚᱢ ᱞᱳᱠᱮᱥ ᱢᱩᱨᱢᱩ ᱫᱚ ᱯᱩᱞᱤᱥ ᱴᱷᱮᱱ ᱟᱭᱟᱜ ᱵᱚᱭᱟᱱ ᱮ ᱮᱢ ᱠᱮᱫᱟ ᱡᱮ ᱟᱡ ᱜᱮ ᱱᱚᱣᱟ ᱜᱷᱚᱴᱚᱱ ᱫᱚᱭ ᱜᱷᱚᱴᱟᱣ ᱦᱚᱪᱚ ᱟᱠᱟᱫ᱾ ᱱᱩᱭ ᱡᱟᱦᱟᱸᱭ ᱞᱳᱠᱮᱥ ᱢᱩᱨᱢᱩ ᱠᱚ ᱮᱨᱮᱥᱴ ᱠᱟᱫᱮᱭᱟ, ᱱᱩᱭ ᱞᱳᱠᱮᱥ ᱢᱩᱨᱢᱩ ᱫᱚ ᱯᱟᱠᱩᱲ ᱴᱚᱴᱷᱟ ᱨᱮᱱ ᱠᱟᱱᱟᱭ᱾ ᱟᱡ ᱵᱟᱵᱟᱣᱟᱜ ᱧᱩᱛᱩᱢ ᱫᱚ ᱠᱟᱱᱟ ᱥᱟᱢᱤᱭᱩᱞ ᱢᱩᱨᱢᱩ, ᱟᱛᱳ ᱫᱚ ᱵᱟᱹᱦᱨᱩᱵᱟᱱᱟ, ᱛᱷᱟᱱᱟ ᱫᱚ ᱢᱩᱥᱟᱹᱯᱤᱞ, ᱡᱤᱞᱟ ᱫᱚ ᱯᱟᱠᱩᱲ ᱠᱟᱱ ᱛᱟᱭᱟ᱾ ᱱᱚᱣᱟ ᱯᱩᱞᱤᱥᱟᱜ ᱟᱨ ᱩᱱᱤ ᱠᱩᱲᱤ ᱜᱤᱫᱽᱨᱟᱹᱣᱟᱜ ᱵᱚᱭᱟᱱ ᱞᱮᱠᱟᱛᱮ ᱱᱚᱣᱟ ᱵᱟᱲᱟᱭᱚᱜ ᱠᱟᱱᱟ ᱡᱮ ᱯᱷᱮᱥᱵᱩᱠ ᱢᱟᱫᱽᱫᱷᱚᱢ ᱛᱮ ᱱᱩᱠᱤᱱ ᱵᱟᱱᱟ ᱦᱚᱲᱟᱜ ᱫᱩᱞᱟᱹᱲ ᱦᱩᱭ ᱞᱮᱱᱟ᱾ ᱫᱩᱞᱟᱹᱲ ᱦᱩᱭᱮᱱ ᱛᱟᱭᱚᱢ ᱢᱤᱫᱴᱟᱝ ᱢᱟᱨᱟᱝ ᱡᱟᱦᱟᱸ ᱚᱡᱮ ᱥᱟᱢᱟᱝ ᱨᱮ ᱦᱮᱡ ᱠᱟᱱᱟ, ᱡᱟᱦᱟᱸ ᱫᱚ ᱦᱩᱭᱩᱜ ᱠᱟᱱᱟ ᱡᱮ ᱱᱩᱭ ᱠᱚᱲᱟ ᱜᱤᱫᱽᱨᱟᱹ ᱫᱚ ᱛᱤ ᱛᱮᱭ ᱠᱷᱟᱴᱚᱭ ᱛᱟᱦᱮᱸ ᱠᱟᱱᱟᱭ, ᱢᱮᱱᱫᱚ ᱱᱩᱭ ᱫᱚ ᱦᱮᱱᱰᱤᱠᱮᱯ ᱮ ᱛᱟᱦᱮᱸ ᱠᱟᱱᱟ, ᱡᱟᱦᱟᱸ ᱠᱷᱟᱹᱛᱤᱨ ᱛᱮ ᱠᱩᱲᱤ ᱚᱲᱟᱜ ᱨᱮᱱ ᱦᱚᱲ ᱵᱟᱝ ᱠᱚ ᱨᱮᱵᱮᱱ ᱞᱮᱱᱟ ᱱᱩᱭ ᱥᱟᱞᱟᱜ ᱵᱟᱯᱞᱟᱜ ᱞᱟᱹᱜᱤᱫ ᱛᱮ᱾ ᱟᱨ ᱱᱚᱣᱟ ᱵᱟᱝ ᱨᱮᱵᱮᱱ ᱠᱷᱟᱹᱛᱤᱨ ᱛᱮᱜᱮ ᱱᱩᱭ ᱠᱚᱲᱟ ᱜᱤᱫᱽᱨᱟᱹ ᱨᱟᱹᱜᱤ ᱠᱟᱛᱮ ᱦᱩᱭ ᱠᱚᱜ ᱠᱤᱱ ᱦᱚᱧᱦᱟᱨ ᱛᱮ ᱟᱱᱦᱟᱨ ᱛᱮ ᱜᱚᱡ ᱠᱮᱫ ᱠᱤᱱᱟᱭ᱾ ᱱᱚᱣᱟ ᱡᱟᱦᱟᱸ ᱫᱩᱢᱠᱟ ᱨᱮᱭᱟᱜ ᱥᱤᱠᱟᱨᱤᱯᱟᱲᱟ ᱨᱮ ᱡᱟᱦᱟᱸ ᱜᱷᱚᱴᱚᱱ ᱜᱷᱚᱴᱟᱣ ᱠᱟᱱᱟ, ᱱᱚᱣᱟ ᱡᱟᱦᱟᱱ ᱯᱷᱤᱞᱢ ᱥᱴᱳᱨᱤ ᱠᱷᱚᱱ ᱫᱚ ᱠᱚᱢ ᱵᱟᱝ ᱠᱟᱱᱟ᱾ ᱟᱵᱚ ᱯᱷᱤᱞᱢ ᱨᱮᱵᱚᱱ ᱧᱮᱞ ᱟᱠᱟᱫᱼᱟ ᱡᱮ ᱡᱩᱫᱤ ᱦᱤᱨᱳ ᱦᱤᱨᱳᱭᱤᱱ ᱡᱩᱫᱤ ᱵᱟᱭ ᱧᱟᱢᱮᱭᱟᱭ, ᱮᱸᱰᱮᱠᱷᱟᱱ ᱦᱤᱨᱳᱭᱤᱱ ᱜᱚᱡᱮ ᱨᱮᱭᱟᱜ ᱮ ᱠᱩᱨᱩᱢᱩᱴᱩᱭᱟ᱾ ᱟᱫᱚ ᱪᱮᱫ ᱱᱤᱛ ᱠᱩᱠᱞᱤ ᱨᱟᱠᱟᱵᱚᱜ ᱠᱟᱱᱟ ᱡᱮ ᱱᱩᱭ ᱞᱳᱠᱮᱥ ᱢᱩᱨᱢᱩ ᱫᱚ ᱚᱠᱚᱭ ᱜᱚᱡ ᱞᱟᱹᱜᱤᱫ ᱛᱮᱭ ᱦᱮᱡ ᱞᱮᱱᱟ? ᱱᱚᱣᱟ ᱫᱟᱯᱟᱞ ᱠᱟᱛᱷᱟ ᱫᱚ ᱮᱠᱢᱟᱛᱨᱚ ᱞᱳᱠᱮᱥ ᱢᱩᱨᱢᱩ ᱜᱮᱭ ᱞᱟᱹᱭ ᱫᱟᱲᱮᱭᱟᱜᱼᱟ᱾ ᱵᱤᱭᱩᱨᱳ ᱨᱤᱯᱳᱨᱴ, ᱴᱨᱟᱭᱤᱵᱽ TV᱾